ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱢᱟᱱᱚᱛᱟᱱ ᱱᱩᱱᱠᱩ ᱥᱚᱨᱮᱱ ᱚᱞᱟᱜ ᱥᱟᱱᱛᱟᱞᱤ ᱵᱷᱮᱱᱛᱟ ᱠᱟᱛᱷᱟ ᱠᱚ ᱟᱨ ᱚᱱᱟ ᱨᱮᱭᱟᱜ ᱢᱟᱱᱮ ᱠᱚᱵᱚᱱ ᱟᱸᱡᱚᱢᱟ᱾ ᱯᱟᱲᱦᱟᱣ ᱮᱫᱟᱹᱧ ᱡᱳᱥᱮᱯ ᱥᱚᱨᱮᱱ, ᱵᱟᱱᱟᱢ ᱟᱠᱟᱫᱟᱭ ᱪᱩᱱᱰᱠᱟᱹ ᱥᱚᱨᱮᱱ, ᱢᱟᱹᱫᱟᱹᱲᱤᱭᱟᱹ᱾ ᱢᱚᱴᱟ ᱢᱩ, ᱛᱟᱹᱨᱩᱵ᱾ ᱢᱚᱴᱟ ᱢᱩ ᱛᱩᱞᱩᱡ ᱤᱧ ᱧᱟᱯᱟᱢᱮᱱᱟ᱾ ᱛᱟᱹᱨᱩᱵ ᱛᱩᱞᱩᱡ ᱤᱧ ᱧᱟᱯᱟᱢᱮᱱᱟ᱾ ᱯᱮ ᱵᱚᱦᱚᱜ ᱟᱱ ᱦᱚᱲ, ᱠᱷᱩᱵ ᱦᱟᱲᱟᱢ ᱦᱚᱲ᱾ ᱯᱮ ᱵᱚᱦᱚᱜ ᱟᱱ ᱦᱚᱲ ᱠᱩᱞᱤ ᱠᱚᱢ, ᱠᱷᱩᱵ ᱢᱟᱨᱮ ᱦᱟᱲᱟᱢ ᱦᱚᱲ ᱠᱩᱞᱤ ᱠᱚᱢ᱾ ᱨᱟᱹᱝᱜᱤᱭᱟᱹ ᱰᱟᱝᱨᱟ, ᱥᱮᱸᱜᱮᱞ ᱡᱮᱨᱮᱫ᱾ ᱨᱟᱹᱝᱜᱤᱭᱟᱹ ᱰᱟᱝᱨᱟ ᱞᱟᱝ ᱟᱲᱟᱜ ᱟᱢᱟ, ᱚᱲᱟᱜ ᱞᱟᱝ ᱡᱮᱨᱮᱫ ᱟᱛᱟᱢᱟ᱾ ᱟᱨᱟᱜ ᱥᱟᱫᱚᱢ ᱠᱟᱢᱥᱟᱣ, ᱚᱲᱟᱜ ᱡᱮᱨᱮᱫ᱾ ᱟᱨᱟᱜ ᱥᱟᱫᱚᱢ ᱠᱚ ᱠᱟᱢᱥᱟᱣ ᱟᱫᱮᱭᱟ, ᱚᱲᱟᱜ ᱠᱚ ᱡᱮᱨᱮᱫ ᱟᱫ ᱛᱟᱭᱟ᱾ ᱟᱨᱟᱜ ᱥᱟᱫᱚᱢ ᱞᱟᱝ ᱠᱟᱢᱥᱟᱣ ᱟᱢᱟ, ᱚᱲᱟᱜ ᱤᱧ ᱡᱮᱨᱮᱫ ᱛᱟᱢᱟ᱾ ᱢᱟᱸᱜᱟᱲ ᱜᱩᱯᱤ ᱪᱟᱞᱟᱜ, ᱜᱚᱡ, ᱜᱩᱡᱩᱜ᱾ ᱩᱱᱤ ᱫᱚ ᱢᱟᱸᱜᱟᱲ ᱜᱩᱯᱤᱭᱮ ᱪᱟᱞᱟᱣᱮᱱᱟ, ᱩᱱᱤ ᱫᱚᱭ ᱜᱚᱡ ᱮᱱᱟ᱾ ᱞᱮᱢᱮᱧ ᱜᱤᱛᱤᱞ ᱛᱤᱭᱳᱜ, ᱜᱚᱡ, ᱜᱩᱡᱩᱜ᱾ ᱩᱱᱤ ᱫᱚ ᱞᱮᱢᱮᱧ ᱜᱤᱛᱤᱞᱮ ᱛᱤᱭᱳᱜ ᱠᱮᱫᱟ, ᱩᱱᱤ ᱫᱚᱭ ᱜᱚᱡ ᱮᱱᱟ᱾ ᱩᱱᱤ ᱫᱚᱭ ᱞᱮᱢᱮᱧ ᱜᱤᱛᱤᱞ ᱮᱱᱟ, ᱩᱱᱤ ᱫᱚᱭ ᱜᱚᱡ ᱮᱱᱟ᱾ ᱥᱩᱠ ᱫᱤᱥᱚᱢ, ᱜᱚᱡ ᱜᱩᱡᱩᱜ᱾ ᱯᱷᱟᱞᱱᱟ ᱫᱚᱭ ᱥᱩᱠ ᱫᱤᱥᱚᱢ ᱮᱱᱟ, ᱯᱷᱟᱞᱱᱟ ᱫᱚᱭ ᱜᱚᱡ ᱮᱱᱟ᱾ ᱩᱱᱤ ᱫᱚ ᱥᱩᱠ ᱫᱤᱥᱚᱢᱮ ᱛᱤᱭᱳᱜ ᱠᱮᱫᱟ, ᱩᱱᱤ ᱫᱚᱭ ᱜᱚᱡ ᱮᱱᱟ᱾ ᱦᱟᱱᱟ ᱯᱩᱨᱤ ᱮᱱᱟᱭ, ᱜᱚᱡ ᱮᱱᱟᱭ᱾ ᱡᱮᱴᱷᱟ ᱫᱚᱭ ᱦᱟᱱᱟ ᱯᱩᱨᱤ ᱮᱱᱟ, ᱡᱮᱴᱷᱟ ᱫᱚᱭ ᱜᱚᱡ ᱮᱱᱟ᱾ ᱡᱚᱢᱨᱟᱡᱽ ᱤᱫᱤ, ᱜᱩᱡᱩᱜ᱾ ᱩᱱᱤ ᱫᱚ ᱡᱚᱢᱨᱟᱡᱟᱭ ᱤᱫᱤ ᱠᱮᱫᱮᱭᱟ, ᱩᱱᱤ ᱫᱚᱭ ᱜᱚᱡ ᱮᱱᱟ᱾ ᱡᱚᱢ ᱨᱟᱡᱟ ᱴᱷᱮᱱ ᱢᱩᱱᱤᱥᱚᱜ ᱪᱟᱞᱟᱜ, ᱜᱩᱡᱩᱜ᱾ ᱩᱱᱤ ᱫᱚ ᱡᱚᱢ ᱨᱟᱡᱟ ᱴᱷᱮᱱ ᱢᱩᱱᱤᱥᱚᱜ ᱮ ᱪᱟᱞᱟᱣ ᱮᱱᱟ, ᱩᱱᱤ ᱫᱚᱭ ᱜᱚᱡ ᱮᱱᱟ᱾ ᱯᱟᱨᱚᱢᱮᱱᱟᱭ, ᱜᱚᱡ ᱮᱱᱟᱭ᱾ ᱢᱩᱱᱥᱤ ᱫᱚᱭ ᱯᱟᱨᱚᱢᱮᱱᱟ, ᱢᱩᱱᱥᱤ ᱫᱚᱭ ᱜᱚᱡ ᱮᱱᱟ᱾ ᱦᱩᱫᱩᱲ ᱨᱟᱡᱟ ᱴᱷᱮᱱ ᱪᱟᱞᱟᱜ, ᱜᱚᱡ, ᱜᱩᱡᱩᱜ᱾ ᱢᱩᱱᱥᱤ ᱫᱚ ᱦᱩᱫᱩᱲ ᱨᱟᱡᱟ ᱴᱷᱮᱱᱮ ᱪᱟᱞᱟᱣ ᱮᱱᱟ, ᱢᱩᱱᱥᱤ ᱫᱚᱭ ᱜᱚᱡ ᱮᱱᱟ᱾ ᱮᱸᱜᱟᱢ ᱟᱹᱯᱩᱢ ᱵᱟᱯᱞᱟ ᱧᱮᱞ᱾ ᱜᱚᱡ ᱪᱷᱩᱴᱤ, ᱜᱩᱡᱩᱜ᱾ ᱚᱱᱟ ᱫᱟᱨᱮ ᱨᱮ ᱟᱞᱚᱢ ᱫᱮᱡᱚᱜᱼᱟ, ᱮᱸᱜᱟᱢ ᱟᱹᱯᱩᱢ ᱵᱟᱯᱞᱟᱢ ᱧᱮᱞᱟ᱾ ᱚᱱᱟ ᱫᱟᱨᱮ ᱨᱮ ᱟᱞᱚᱢ ᱫᱮᱡᱚᱜᱼᱟ, ᱧᱩᱨ ᱜᱚᱡ ᱪᱷᱩᱴᱤᱜ ᱟᱢ᱾ ᱱᱟᱹᱭ ᱜᱟᱰᱟ ᱛᱤᱭᱳᱜ᱾ ᱜᱚᱡ ᱜᱩᱡᱩᱜ᱾ ᱩᱱᱤ ᱫᱚ ᱱᱟᱹᱭ ᱜᱟᱰᱟᱭ ᱛᱤᱭᱳᱜ ᱠᱮᱫᱟ, ᱩᱱᱤ ᱫᱚᱭ ᱜᱚᱡ ᱮᱱᱟ᱾ ᱫᱷᱟᱹᱨᱛᱤ ᱨᱮ ᱚᱱ ᱪᱟᱵᱟᱜ᱾ ᱜᱚᱡ ᱜᱩᱡᱩᱜ᱾ ᱩᱱᱤ ᱫᱚ ᱫᱷᱟᱹᱨᱛᱤ ᱨᱮ ᱚᱱ ᱪᱟᱵᱟᱭᱮᱱ ᱛᱟᱭᱟ, ᱩᱱᱤ ᱫᱚᱭ ᱜᱚᱡ ᱮᱱᱟ᱾ ᱥᱟᱦᱮᱵ ᱥᱮᱛᱟ, ᱯᱩᱞᱤᱥ᱾ ᱩᱱᱤ ᱫᱚ ᱥᱟᱦᱮᱵ ᱥᱮᱛᱟ ᱠᱚ ᱦᱮᱡ ᱟᱠᱟᱣᱟᱫᱮᱭᱟ, ᱩᱱᱤ ᱫᱚ ᱯᱩᱞᱤᱥ ᱠᱚ ᱦᱮᱡ ᱟᱠᱟᱣᱟᱫᱮᱭᱟ᱾ ᱠᱟᱹᱨᱤ ᱜᱟᱹᱭ ᱛᱚᱣᱟ, ᱫᱟᱜ ᱢᱟᱹᱰᱤ ᱫᱟᱜ᱾ ᱠᱟᱹᱨᱤ ᱜᱟᱹᱭ ᱛᱚᱣᱟᱧ ᱧᱩ ᱠᱮᱫᱟ, ᱫᱟᱜ ᱢᱟᱹᱰᱤ, ᱟᱹᱬᱤᱡ ᱫᱟᱜ ᱢᱟᱹᱰᱤ ᱫᱟᱜ ᱤᱧ ᱧᱩ ᱠᱮᱫᱟ᱾ ᱦᱟᱴ ᱵᱟᱦᱟᱛᱮ ᱵᱟᱦᱟᱜ, ᱯᱟᱹᱰᱩᱜ᱾ ᱟᱢ ᱫᱚ ᱦᱟᱴ ᱵᱟᱦᱟᱛᱮᱢ ᱵᱟᱦᱟᱭᱮᱱᱟ, ᱟᱢ ᱫᱚᱢ ᱯᱟᱹᱰᱩᱭᱮᱱᱟ᱾ ᱟᱢ ᱫᱚ ᱦᱟᱴ ᱵᱟᱦᱟᱢ ᱫᱤᱯᱤᱞ ᱠᱮᱫᱟ, ᱟᱢ ᱫᱚᱢ ᱯᱟᱹᱰᱩᱭᱮᱱᱟ᱾ ᱥᱚᱵᱚᱫ ᱡᱟᱹᱲᱤ ᱫᱤᱯᱤᱞ, ᱯᱟᱹᱰᱩᱜ᱾ ᱟᱢ ᱫᱚ ᱥᱚᱵᱚᱫ ᱡᱟᱹᱲᱤᱢ ᱫᱤᱯᱤᱞ ᱠᱮᱫᱟ, ᱟᱢ ᱫᱚᱢ ᱯᱟᱹᱰᱩᱭᱮᱱᱟ᱾ ᱫᱟᱹᱨᱫᱟᱹᱦᱟ ᱦᱟᱹᱠᱩ ᱩᱛᱩ᱾ ᱛᱤᱦᱤᱧ ᱫᱚ ᱫᱟᱹᱨᱫᱟᱹ ᱦᱟᱹᱠᱩ ᱦᱮᱡ ᱟᱠᱟᱱᱟ᱾ ᱛᱤᱦᱤᱧ ᱫᱚ ᱦᱟᱹᱠᱩ ᱞᱮ ᱩᱛᱩ ᱟᱠᱟᱫ ᱠᱚᱣᱟ᱾ ᱦᱩᱰᱤᱧ ᱠᱟᱹᱯᱤ ᱢᱟᱨᱟᱝ ᱠᱟᱹᱯᱤ ᱡᱷᱟᱞ ᱡᱷᱟᱞᱟᱣ, ᱛᱷᱟᱹᱨᱤ ᱵᱟᱹᱴᱤ ᱠᱚ ᱥᱟᱯᱷᱟᱭ᱾ ᱢᱟ ᱦᱩᱰᱤᱧ ᱠᱟᱹᱯᱤ ᱢᱟᱨᱟᱝ ᱠᱟᱹᱯᱤ ᱠᱚ ᱡᱷᱟᱞ ᱡᱷᱟᱞᱟᱣ ᱜᱚᱫ ᱯᱮ, ᱢᱟ ᱛᱷᱟᱹᱨᱤ ᱵᱟᱹᱴᱤ ᱠᱚ ᱥᱟᱯᱷᱟ ᱜᱚᱫ ᱯᱮ᱾ ᱞᱟᱜᱟ ᱢᱤᱫ, ᱥᱩᱲᱟᱹ ᱫᱟᱠᱟᱭ᱾ ᱛᱤᱦᱤᱧ ᱫᱚᱵᱚᱱ ᱞᱟᱜᱟ ᱢᱤᱫᱟ, ᱛᱤᱦᱤᱧ ᱫᱚᱵᱚᱱ ᱥᱩᱲᱟᱹ ᱫᱟᱠᱟᱭᱟ᱾ ᱞᱟᱜᱟ ᱢᱤᱫ ᱠᱤᱫᱟᱹᱧ, ᱥᱩᱲᱟᱹ ᱠᱤᱫᱟᱹᱧ᱾ ᱥᱟᱱᱛᱟᱞᱤ ᱵᱷᱮᱱᱛᱟ ᱠᱟᱛᱷᱟ ᱤᱫᱤ ᱠᱟᱛᱮ ᱛᱮᱥᱟᱨ ᱦᱟᱹᱴᱤᱧ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ, ᱟᱭᱢᱟ ᱥᱟᱨᱦᱟᱣ᱾